ᱦᱟᱭ ᱯᱷᱨᱮᱱᱰᱥ, ᱤᱧ ᱜᱮ ᱵᱟᱦᱟᱫᱩᱨ ᱥᱚᱨᱮᱱ᱾ ᱤᱧ ᱯᱟᱦᱴᱟ ᱠᱷᱚᱱ ᱯᱩᱭᱞᱩ ᱨᱮ ᱥᱟᱱᱟᱢ ᱠᱚ ᱱᱟᱥᱟᱲᱦᱮᱫ ᱜᱚᱰ ᱡᱚᱦᱟᱨ᱾ ᱱᱤᱛᱚᱜ ᱟᱯᱮ ᱯᱮ ᱧᱮᱞᱮᱜᱼᱟ ᱵᱟᱦᱟᱫᱩᱨ ᱥᱚᱨᱮᱱ ᱮᱱᱴᱟᱨᱴᱮᱱᱢᱮᱱᱴ ᱪᱮᱱᱮᱞ᱾ ᱱᱚᱣᱟ ᱪᱮᱱᱮᱞ ᱨᱮ ᱯᱩᱭᱞᱩ ᱫᱷᱟᱣ ᱡᱟᱦᱟᱸᱭ ᱠᱚᱯᱮ ᱦᱤᱡᱩᱜ ᱠᱟᱱ ᱠᱷᱟᱱ, ᱱᱚᱣᱟ ᱪᱮᱱᱮᱞ ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱛᱤᱥ ᱨᱮᱦᱚᱸ ᱟᱞᱚᱯᱮ ᱦᱤᱲᱤᱧ ᱛᱟᱵᱚᱱᱟ᱾ ᱟᱨ ᱛᱮᱦᱮᱧᱟᱜ ᱴᱚᱯᱤᱠ ᱫᱚ ᱦᱩᱭᱩᱜ ᱠᱟᱱᱟ ᱟᱨᱳᱜᱽᱭᱚ ᱥᱮᱛᱩ ᱟᱯᱞᱤᱠᱮᱥᱚᱱ ᱤᱫᱤ ᱠᱟᱛᱮ᱾ ᱟᱨᱳᱜᱽᱭᱚ ᱥᱮᱛᱩ ᱟᱯᱞᱤᱠᱮᱥᱚᱱ ᱠᱳᱵᱷᱤᱰ-19 ᱟᱨ ᱵᱟᱝ ᱠᱳᱨᱳᱱᱟ ᱵᱮᱢᱟᱨ ᱤᱫᱤ ᱠᱟᱛᱮ ᱚᱠᱟ ᱞᱮᱠᱟᱭ ᱠᱟᱹᱢᱤᱭᱮᱫᱼᱟᱭ, ᱚᱱᱟ ᱤᱫᱤ ᱠᱟᱛᱮ ᱵᱟᱨ ᱯᱮ ᱯᱚᱫ ᱠᱟᱛᱷᱟ ᱟᱯᱮ ᱠᱚ ᱢᱟᱲᱟᱝ ᱨᱤᱧ ᱞᱟᱹᱭ ᱥᱚᱫᱚᱨᱟ᱾ ᱫᱮᱞᱟ ᱛᱚᱵᱮ ᱯᱷᱨᱮᱱᱰᱥ, ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ ᱮ ᱨᱮᱱᱴᱟ ᱫᱟ, ᱨᱮᱱᱴᱟ ᱫᱟᱭᱟ, ᱚᱠᱟ ᱥᱮᱱᱮᱢ ᱥᱮᱱ ᱞᱮᱱᱟ? ᱫᱮᱞᱟ ᱥᱮ ᱱᱚᱛᱮ ᱦᱤᱡᱩᱜ ᱢᱮ, ᱥᱩᱠ ᱫᱩᱠ ᱞᱟᱝ ᱨᱚᱯᱚᱲ ᱧᱚᱜᱚᱜᱼᱟ᱾ ᱮᱭᱟ ᱴᱮᱯᱨᱚ, ᱚᱵᱨᱟ ᱵᱮᱴᱟ ᱜᱩᱡᱽᱨᱟᱴ ᱠᱷᱚᱱᱮ ᱦᱮᱡ ᱟᱠᱟᱱᱟᱭ ᱥᱮ, ᱩᱱᱤ ᱥᱠᱩᱞ ᱚᱲᱟᱜ ᱨᱮᱠᱚ ᱫᱚᱦᱚ ᱠᱟᱫᱮᱭᱟ, ᱠᱳᱣᱟᱨᱮᱱᱴᱟᱭᱤᱱ ᱥᱮᱱᱴᱟᱨ ᱨᱮ᱾ ᱩᱱᱤ ᱴᱷᱮᱡ ᱜᱮ ᱧᱮᱯᱮᱞᱚᱜ ᱤᱧ ᱪᱟᱞᱟᱣ ᱞᱮᱱᱟ ᱟᱨ ᱫᱟᱠᱟ ᱠᱟᱹᱴᱤᱡ ᱤᱧ ᱤᱫᱤ ᱦᱚᱴᱚ ᱟᱫᱮᱭᱟ᱾ ᱦᱚ ᱦᱚ, ᱡᱟᱦᱟᱸ ᱟᱠᱟᱱ ᱜᱮ, ᱫᱮᱞᱟ ᱱᱚᱛᱮ ᱦᱤᱡᱩᱜ ᱢᱮ, ᱱᱚᱣᱟ ᱵᱮᱧᱪ ᱨᱮ ᱫᱩᱲᱩᱵ ᱠᱟᱛᱮ ᱞᱟᱝ ᱨᱚᱯᱚᱲ ᱧᱚᱜᱚᱜᱼᱟ᱾ ᱮᱭᱟ ᱨᱮᱱᱴᱟ ᱫᱟ, ᱟᱹᱰᱤ ᱢᱩᱞᱩᱡ ᱢᱩᱞᱩᱡ ᱮᱢ ᱞᱟᱸᱫᱟᱭᱮᱫ ᱫᱮᱭᱟ, ᱟᱹᱰᱤ ᱨᱟᱹᱥᱠᱟᱹ ᱨᱮ ᱢᱮᱱᱟᱢᱟ ᱯᱟᱞᱮ᱾ ᱪᱮᱫ ᱠᱷᱚᱵᱚᱨ, ᱪᱮᱫ ᱪᱤᱠᱟᱹ ᱟᱠᱟᱱᱟ, ᱞᱟᱹᱭ ᱧᱚᱜ ᱢᱮᱥᱮ᱾ ᱮᱭᱟ ᱴᱮᱯᱨᱚ, ᱚᱱᱠᱟ ᱫᱚ ᱪᱮᱫ ᱠᱟᱛᱷᱟ ᱦᱚᱸ ᱵᱟᱝᱟ᱾ ᱚᱵᱨᱟ ᱵᱮᱴᱟ ᱡᱮ ᱜᱩᱡᱽᱨᱟᱴ ᱠᱷᱚᱱᱮ ᱦᱮᱡ ᱟᱠᱟᱱᱟᱭ, 5000 ᱴᱟᱠᱟᱭ ᱟᱹᱜᱩ ᱛᱟᱨᱟ ᱞᱮᱫᱟᱭ, ᱵᱩᱡᱷᱟᱹᱣ᱾ ᱚᱱᱟᱜᱮ ᱫᱟᱠᱟ ᱡᱚᱠᱷᱚᱱᱤᱧ ᱮᱢᱟ ᱫᱮᱭᱟ, 5000 ᱴᱟᱠᱟᱭ ᱮᱢᱟ ᱫᱤᱧᱟᱭ, ᱢᱤᱛᱟᱹᱧ ᱠᱟᱱᱟᱭ, "ᱮ ᱵᱟ, ᱤᱫᱤᱭ ᱢᱮ ᱱᱚᱣᱟ ᱴᱟᱠᱟ, ᱤᱧ ᱫᱚ ᱵᱟᱹᱧ ᱫᱚᱦᱚᱭᱟ, ᱚᱲᱟᱜ ᱨᱮ ᱫᱚᱦᱚ ᱠᱟᱜ ᱢᱮ᱾ ᱱᱚᱰᱮ ᱫᱚᱠᱚ ᱠᱩᱢᱵᱽᱲᱩ ᱮᱢᱟᱱᱟ ᱚᱠᱚᱭ ᱠᱚ, ᱠᱳᱣᱟᱨᱮᱱᱴᱟᱭᱤᱱ ᱥᱮᱱᱴᱟᱨ ᱨᱮᱢᱟ ᱟᱹᱰᱤ ᱜᱟᱱ ᱦᱚᱲ ᱢᱮᱱᱟᱜ ᱠᱚᱣᱟ ᱥᱮ᱾" ᱚᱱᱟ ᱠᱷᱟᱹᱛᱤᱨ ᱚᱱᱟ ᱴᱟᱠᱟᱧ ᱥᱟᱵ ᱠᱮᱫ ᱠᱷᱟᱱ ᱠᱟᱹᱴᱤᱡ ᱨᱟᱹᱥᱠᱟᱹ ᱧᱚᱜ ᱤᱧ ᱵᱩᱡᱷᱟᱹᱣ ᱠᱮᱜᱼᱟ᱾ ᱮᱭᱟ ᱨᱮᱱᱴᱟ ᱫᱟ, ᱚᱵᱨᱟ ᱵᱮᱴᱟ ᱜᱩᱡᱽᱨᱟᱴ ᱠᱷᱚᱱᱮ ᱦᱮᱡ ᱟᱠᱟᱱᱟᱭ, ᱩᱱᱤ ᱴᱷᱮᱡ ᱠᱷᱚᱡ ᱴᱟᱠᱟ ᱠᱚᱢ ᱦᱟᱛᱟᱣᱮᱜᱼᱟ, ᱟᱨ ᱵᱟᱝ ᱡᱟᱦᱟᱸ ᱛᱤᱱ ᱠᱚᱨᱮ ᱫᱟᱠᱟ ᱠᱚᱦᱚᱸᱢ ᱤᱫᱤ ᱦᱚᱴᱚᱣᱟᱭ ᱠᱟᱱᱟ, ᱛᱚ ᱛᱟᱭᱚᱢ ᱵᱤᱫᱟᱹᱞ ᱛᱤ ᱠᱚᱫᱚᱢ ᱟᱹᱨᱩᱵ ᱯᱷᱟᱨᱪᱟᱜ ᱠᱟᱱᱟ ᱥᱮ ᱵᱟᱝᱟ? ᱪᱮᱫ ᱟᱹᱨᱩᱵ ᱯᱷᱟᱨᱪᱟ? ᱵᱟᱝᱟ, ᱵᱟᱝᱟ, ᱟᱹᱨᱩᱵ ᱯᱷᱟᱨᱪᱟ ᱠᱚᱫᱚ ᱴᱳᱴᱟᱞ ᱵᱟᱹᱧ ᱟᱹᱨᱩᱵ ᱯᱷᱟᱨᱪᱟᱜ ᱠᱟᱱᱟ᱾ ᱪᱮᱫ ᱮᱢ ᱟᱹᱨᱩᱵ ᱯᱷᱟᱨᱪᱟᱜᱼᱟ? ᱟᱯᱱᱟᱨᱤᱡ ᱵᱮᱴᱟ ᱜᱮ ᱟᱨ ᱵᱟᱭ ᱵᱮᱢᱟᱨ ᱟᱠᱟᱱᱟᱭ, ᱵᱩᱡᱷᱟᱹᱣ᱾ ᱠᱳᱨᱳᱱᱟ ᱵᱮᱢᱟᱨ ᱠᱚ ᱵᱟᱝ ᱧᱟᱢ ᱠᱟᱫᱮᱭᱟ, ᱵᱮᱥ ᱜᱮᱭᱟᱭ᱾ ᱚᱱᱟ ᱠᱷᱟᱹᱛᱤᱨ ᱪᱮᱫ ᱮᱢ ᱟᱹᱨᱩᱵ ᱯᱷᱟᱨᱪᱟ ᱵᱟᱲᱟᱜᱼᱟ? ᱵᱟᱹᱧ ᱟᱹᱨᱩᱵ ᱯᱷᱟᱨᱪᱟ ᱵᱟᱲᱟᱜ ᱠᱟᱱᱟ᱾ ᱮᱭᱟ ᱨᱮᱱᱴᱟ ᱫᱟ, ᱚᱱᱮ ᱚᱱᱟᱜᱮ ᱠᱟᱹᱴᱤᱡ ᱮᱢ ᱜᱟᱹᱞᱛᱤ ᱧᱚᱜᱮᱜᱼᱟ, ᱵᱩᱡᱷᱟᱹᱣ᱾ ᱠᱳᱨᱳᱱᱟ ᱵᱮᱢᱟᱨ ᱫᱚ ᱢᱤᱫ ᱫᱤᱱ ᱨᱮᱫᱚ ᱵᱟᱝ ᱚᱰᱚᱠᱚᱜᱼᱟ, 20-22 ᱫᱤᱱ ᱞᱟᱜᱟᱜ ᱠᱟᱱᱟ᱾ ᱚᱱᱟ ᱠᱷᱟᱹᱛᱤᱨ 14-15 ᱫᱤᱱ ᱫᱚ ᱠᱳᱣᱟᱨᱮᱱᱴᱟᱭᱤᱱ ᱥᱮᱱᱴᱟᱨ ᱨᱮᱠᱚ ᱫᱚᱦᱚᱭᱮᱫ ᱠᱚᱣᱟ᱾ ᱡᱩᱫᱤ ᱚᱸᱰᱮ ᱠᱷᱚᱡ ᱵᱮᱥ ᱠᱟᱛᱮᱫ ᱠᱚ ᱨᱩᱣᱟᱹᱲ ᱠᱟᱱ ᱜᱮᱭᱟ, ᱯᱚᱨᱚᱵᱚᱨᱛᱤ ᱥᱚᱢᱚᱭ ᱨᱮ ᱛᱟᱭᱚᱢ ᱵᱤᱫᱟᱹᱞ ᱦᱚᱸ ᱚᱱᱟ ᱵᱮᱢᱟᱨ ᱚᱰᱚᱠᱚᱜ ᱠᱟᱱ ᱜᱮᱭᱟ᱾ ᱢᱮᱱᱠᱷᱟᱱ ᱟᱯᱮ ᱠᱚ ᱵᱟᱝ ᱯᱮ ᱵᱩᱡᱷᱟᱹᱜ ᱠᱟᱱᱟ᱾ ᱚᱸᱰᱮ ᱠᱷᱚᱡ ᱡᱚᱠᱷᱚᱱᱮᱢ ᱦᱤᱡᱩᱜ ᱠᱟᱱᱟ, ᱠᱟᱹᱴᱤᱡ ᱥᱟᱵᱚᱱ ᱠᱚᱛᱮ ᱛᱤ ᱠᱚᱫᱚ ᱟᱹᱨᱩᱵ ᱯᱷᱟᱨᱪᱟ ᱧᱚᱜᱚᱜ ᱢᱮ, ᱡᱮᱢᱚᱱ ᱛᱟᱭᱚᱢ ᱵᱤᱫᱟᱹᱞ ᱵᱟᱝ ᱚᱰᱚᱠᱚᱜ ᱢᱟ᱾ ᱡᱩᱫᱤ ᱵᱟᱝ ᱚᱰᱚᱠᱚᱜᱼᱟ, ᱟᱯᱱᱟᱨᱟᱜ ᱜᱮ ᱵᱮᱥ ᱥᱮ᱾ ᱦᱳᱭ, ᱱᱚᱣᱟ ᱢᱟ ᱵᱮᱥ ᱠᱟᱛᱷᱟ ᱜᱮ᱾ ᱡᱚᱠᱷᱚᱱᱮᱢ ᱞᱟᱹᱭᱟᱫᱤᱧᱟ, ᱛᱚᱵᱮ ᱫᱚ ᱱᱤᱭᱟᱹ ᱯᱚᱨᱮ ᱫᱚᱧ ᱟᱹᱨᱩᱵ ᱯᱷᱟᱨᱪᱟᱜᱼᱟ᱾ ᱭᱟ ᱨᱮᱱᱴᱟ ᱫᱟ, ᱟᱨ ᱢᱤᱫᱴᱟᱝ ᱠᱟᱛᱷᱟᱢ ᱵᱟᱲᱟᱭᱟ ᱥᱮ ᱵᱟᱝᱟ? ᱱᱚᱣᱟ ᱠᱳᱨᱳᱱᱟ ᱵᱮᱢᱟᱨ ᱮᱜᱮᱱᱥᱴ ᱛᱮ ᱞᱟᱹᱲᱦᱟᱹᱭ ᱵᱟᱠᱷᱨᱟ ᱵᱷᱟᱨᱚᱛ ᱥᱚᱨᱠᱟᱨ ᱢᱤᱫᱴᱟᱝ ᱟᱯᱞᱤᱠᱮᱥᱚᱱ ᱮ ᱞᱚᱧᱪ ᱠᱟᱜᱼᱟᱭ᱾ ᱦᱮᱸ, ᱪᱮᱫ ᱮᱢ ᱞᱟᱹᱭ ᱠᱮᱜᱼᱟ? ᱟᱯᱞᱤᱠᱮᱥᱚᱱ? ᱭᱟ, ᱚᱱᱮ ᱡᱮ ᱤᱥᱠᱩᱞ ᱠᱚᱞᱮᱡᱽ ᱠᱚᱨᱮ ᱪᱷᱩᱴᱤ ᱫᱚᱨᱠᱷᱟᱥᱛᱚ ᱠᱚᱠᱚ ᱚᱞ ᱫᱚ, ᱚᱱᱟ ᱟᱯᱞᱤᱠᱮᱥᱚᱱ ᱠᱟᱛᱷᱟᱢ ᱞᱟᱹᱭᱮᱜᱼᱟ ᱥᱮ ᱪᱮᱫ? ᱫᱷᱟᱹᱴ ᱥᱟᱲᱟ ᱨᱮᱱᱴᱟ ᱫᱟ, ᱟᱢ ᱫᱚᱭᱟ ᱵᱟᱹᱧ ᱵᱩᱡᱷᱟᱹᱣ ᱫᱟᱲᱮᱭᱟᱢᱟ᱾ ᱭᱟ, ᱚᱱᱟ ᱟᱯᱞᱤᱠᱮᱥᱚᱱ ᱫᱚ ᱵᱟᱝᱟ, ᱱᱚᱣᱟ ᱫᱚ ᱢᱤᱫᱴᱟᱝ ᱢᱳᱵᱟᱭᱤᱞ ᱟᱯᱞᱤᱠᱮᱥᱚᱱ, ᱵᱩᱡᱷᱟᱹᱣ ᱠᱮᱜᱼᱟᱢ? ᱢᱳᱵᱟᱭᱤᱞ ᱨᱮᱠᱚ ᱤᱭᱩᱡᱟ᱾ ᱚᱦᱚ, ᱱᱚᱣᱟ ᱫᱚ ᱛᱚᱵᱮ ᱢᱳᱵᱟᱭᱤᱞ ᱨᱮ ᱫᱚᱨᱠᱷᱟᱥᱛᱚ ᱠᱚ ᱚᱞᱟ ᱵᱟ? ᱫᱚᱨᱠᱷᱟᱥᱛᱚ ᱫᱚ ᱵᱟᱝᱟ ᱨᱮᱱᱴᱟ ᱫᱟ, ᱱᱚᱣᱟ ᱫᱚ ᱢᱤᱫᱴᱟᱝ ᱥᱚᱯᱷᱴᱣᱮᱭᱟᱨ ᱠᱟᱱᱟ, ᱵᱩᱡᱷᱟᱹᱣ? ᱟᱱᱰᱨᱚᱭᱮᱰ ᱥᱮᱴ ᱨᱮᱠᱚ ᱤᱭᱩᱡᱟ ᱱᱚᱣᱟ ᱫᱚ᱾ ᱦᱮᱸ? ᱪᱮᱫ ᱟᱱᱰᱟᱨᱣᱮᱭᱟᱨ ᱠᱟᱛᱷᱟ ᱠᱚᱭᱟᱢ ᱞᱟᱹᱭᱮᱜᱼᱟ? ᱟᱱᱰᱟᱨᱣᱮᱭᱟᱨ ᱫᱚ ᱵᱟᱝᱟ ᱨᱮᱱᱴᱟ ᱫᱟ, ᱥᱚᱯᱷᱴᱣᱮᱭᱟᱨ, ᱥᱚᱯᱷᱴᱣᱮᱭᱟᱨ᱾ ᱚᱱᱟ ᱫᱚ ᱚᱱᱟ ᱡᱚ ᱢᱟᱨᱟᱝ ᱢᱳᱵᱟᱭᱤᱞ ᱵᱟᱝᱟ ᱥᱮ, ᱟᱱᱰᱨᱚᱭᱮᱰ ᱢᱳᱵᱟᱭᱤᱞ, ᱚᱱᱟᱨᱮ ᱱᱚᱣᱟ ᱫᱚᱠᱚ ᱤᱭᱩᱡᱟ, ᱚᱱᱟᱨᱮ ᱱᱚᱣᱟ ᱠᱚᱫᱚ ᱠᱚ ᱵᱮᱵᱷᱟᱨᱟ, ᱵᱩᱡᱷᱟᱹᱣ ᱠᱮᱜᱼᱟᱢ? ᱚᱦᱚ, ᱱᱟᱥᱮ ᱱᱟᱥᱮ ᱛᱚᱵᱮᱧ ᱵᱩᱡᱷᱟᱹᱣ ᱠᱮᱜᱼᱟ᱾ ᱚᱱᱟ ᱫᱚ ᱪᱮᱫ ᱠᱟᱱᱟ, ᱵᱷᱟᱹᱜᱤ ᱴᱷᱤᱠ ᱞᱟᱹᱭᱟᱹᱧ ᱢᱮ, ᱤᱱᱟᱹ ᱠᱷᱟᱱ ᱫᱚᱧ ᱵᱩᱡᱷᱟᱹᱣ ᱩᱛᱟᱹᱨᱟ᱾ ᱱᱚᱣᱟ ᱫᱚ ᱢᱤᱫᱴᱟᱝ ᱵᱷᱟᱨᱚᱛ ᱥᱚᱨᱠᱟᱨᱮ ᱞᱚᱧᱪ ᱠᱟᱜᱼᱟᱭ, ᱱᱚᱣᱟ ᱫᱚ ᱢᱤᱫᱴᱟᱝ ᱟᱯᱞᱤᱠᱮᱥᱚᱱ ᱠᱟᱱᱟ, ᱟᱨ ᱱᱚᱣᱟ ᱟᱯᱞᱤᱠᱮᱥᱚᱱ ᱨᱮᱱᱟᱜ ᱧᱩᱛᱩᱢ ᱫᱚ ᱦᱩᱭᱩᱜ ᱠᱟᱱᱟ ᱟᱨᱳᱜᱽᱭᱚ ᱥᱮᱛᱩ᱾ ᱦᱮᱸ? ᱪᱮᱫ ᱥᱮᱛᱩᱭᱟᱢ ᱞᱟᱹᱭ ᱠᱮᱜᱼᱟ? ᱭᱟ, ᱤᱧ ᱢᱟ ᱢᱤᱫᱴᱟᱝ ᱥᱮᱛᱩᱧ ᱟᱸᱡᱚᱢ ᱠᱟᱜᱼᱟ, ᱨᱚᱵᱤᱱᱫᱨᱚᱱᱟᱛᱷ ᱥᱮᱛᱩ, ᱡᱟᱦᱟᱸ ᱠᱤ ᱠᱳᱞᱠᱟᱛᱟ ᱨᱮ ᱢᱮᱱᱟᱜᱼᱟ᱾ ᱭᱟ, ᱟᱢ ᱚᱠᱟ ᱥᱮᱛᱩᱢ ᱞᱟᱹᱭ ᱠᱮᱜᱼᱟ, ᱚᱱᱟ ᱢᱟ ᱵᱟᱹᱧ ᱟᱸᱡᱚᱢ ᱵᱟᱲᱟ ᱠᱟᱜᱼᱟ᱾ ᱪᱤᱠᱟᱹᱛᱮᱢ ᱟᱸᱡᱚᱢ ᱠᱮᱭᱟ? ᱱᱚᱣᱟ ᱫᱚ ᱱᱟᱣᱟ ᱡᱤᱱᱤᱥ ᱠᱟᱱᱟ, ᱱᱟᱣᱟ ᱱᱟᱣᱟ ᱜᱮ ᱵᱷᱟᱨᱚᱛ ᱥᱚᱨᱠᱟᱨᱮ ᱞᱚᱧᱪ ᱠᱟᱜᱼᱟᱭ᱾ ᱟᱨ ᱱᱚᱣᱟ ᱥᱚᱯᱷᱴᱣᱮᱭᱟᱨ ᱫᱚ ᱢᱟᱨᱟᱝ ᱢᱟᱨᱟᱝ ᱢᱳᱵᱟᱭᱤᱞ ᱨᱮᱭ ᱥᱟᱯᱳᱨᱴᱟᱭ᱾ ᱟᱨ ᱱᱚᱣᱟ ᱥᱚᱯᱷᱴᱣᱮᱭᱟᱨ ᱨᱮᱱᱟᱜ ᱠᱟᱹᱢᱤ ᱫᱚ ᱦᱩᱭᱩᱜ ᱠᱟᱱᱟ, ᱡᱟᱦᱟᱸ ᱛᱤᱱᱟᱹᱜ ᱠᱳᱵᱷᱤᱰ-19 ᱯᱮᱥᱮᱱᱴ ᱢᱮᱱᱟᱜ ᱠᱚᱣᱟ, ᱡᱟᱦᱟᱸ ᱛᱤᱱᱟᱹᱜ ᱠᱳᱨᱳᱱᱟ ᱵᱮᱢᱟᱨ ᱯᱚᱡᱤᱴᱤᱵᱷ ᱵᱮᱢᱟᱨᱤ ᱢᱮᱱᱟᱜ ᱠᱚᱣᱟ, ᱩᱱᱠᱩ ᱠᱚ ᱛᱤᱱᱟᱹᱜ ᱥᱟᱺᱜᱤᱧ ᱨᱮ ᱟᱢ ᱴᱷᱮᱱ ᱠᱷᱚᱱ ᱢᱮᱱᱟᱜ ᱠᱚᱣᱟ, ᱚᱱᱟ ᱨᱤᱯᱳᱨᱴ ᱱᱩᱭ ᱢᱳᱵᱟᱭᱤᱞ ᱫᱟᱨᱟᱭ ᱛᱮᱭ ᱮᱢ ᱫᱟᱲᱮᱭᱟᱢᱟᱭ, ᱴᱨᱟᱠᱤᱝ ᱢᱮᱭᱟᱭ᱾ ᱱᱚᱣᱟ ᱫᱚ ᱡᱟᱦᱟᱸᱭ ᱠᱚ ᱯᱮᱥᱮᱱᱴ ᱢᱮᱱᱟᱜ ᱠᱚᱣᱟ ᱛᱤᱱᱟᱹᱜ ᱥᱟᱺᱜᱤᱧ ᱨᱮ, ᱚᱱᱟ ᱴᱨᱟᱠ ᱠᱟᱛᱮᱫ ᱟᱢᱮ ᱞᱟᱹᱭ ᱫᱟᱲᱮᱭᱟᱢᱟᱭ ᱱᱩᱠᱩ ᱫᱚ ᱛᱤᱱᱟᱹᱜ ᱥᱟᱺᱜᱤᱧ ᱨᱮ ᱢᱮᱱᱟᱜ ᱠᱚᱣᱟ᱾ ᱢᱮᱠᱥᱤᱢᱟᱢ 10 ᱠᱤᱞᱳᱢᱤᱴᱟᱨᱥ, ᱢᱟᱱᱮ ᱫᱚ 10 ᱠᱤᱞᱳᱢᱤᱴᱟᱨ ᱮᱨᱤᱭᱟ ᱵᱷᱤᱛᱤᱨ ᱨᱮ ᱡᱟᱦᱟᱸ ᱛᱤᱱᱟᱹᱜ ᱯᱮᱥᱮᱱᱴ ᱜᱮ ᱢᱮᱱᱟᱜ ᱠᱟᱜ ᱠᱚᱣᱟ, ᱟᱢᱮᱢ ᱵᱟᱰᱟᱭ ᱫᱟᱲᱮᱭᱟᱠᱚᱣᱟ, ᱡᱩᱫᱤ ᱱᱚᱣᱟ ᱟᱯᱞᱤᱠᱮᱥᱚᱱ ᱟᱢᱟᱜ ᱢᱳᱵᱟᱭᱤᱞ ᱨᱮ ᱤᱱᱥᱴᱚᱞ ᱠᱟᱛᱮ ᱮᱢ ᱤᱭᱩᱡᱽ ᱮᱫ ᱠᱷᱟᱱ ᱫᱚ᱾ ᱭᱟ ᱴᱮᱯᱨᱚ, ᱢᱳᱵᱟᱭᱤᱞ ᱢᱟ ᱟᱞᱮ ᱚᱲᱟᱜ ᱨᱮ ᱢᱮᱱᱟᱜ ᱜᱮᱭᱟ, ᱢᱟᱨᱟᱝ ᱢᱳᱵᱟᱭᱤᱞ᱾ ᱢᱮᱱᱠᱷᱟᱱ ᱱᱚᱜᱼᱚᱭ ᱡᱮ ᱥᱚᱯᱷᱴᱣᱮᱭᱟᱨ ᱠᱟᱛᱷᱟᱢ ᱢᱮᱛᱟᱫᱤᱧ ᱫᱚ, ᱚᱠᱟᱨᱮ ᱠᱤᱨᱤᱧ ᱛᱮ ᱧᱟᱢᱚᱜ ᱠᱟᱱᱟ ᱞᱟᱹᱭᱟᱹᱧ ᱢᱮ, ᱚᱸᱰᱮ ᱠᱷᱚᱡ ᱤᱧ ᱦᱚᱧ ᱠᱤᱨᱤᱧ ᱡᱚᱝᱟᱜᱼᱟ ᱛᱚᱵᱮ᱾ ᱠᱤᱨᱤᱧ ᱫᱚ ᱵᱟᱝᱟ ᱨᱮᱱᱴᱟ ᱫᱟ, ᱱᱚᱣᱟ ᱫᱚ ᱯᱞᱮ ᱥᱴᱳᱨ ᱠᱷᱚᱡ ᱰᱟᱣᱩᱱᱞᱳᱰ ᱦᱩᱭᱩᱜᱼᱟ᱾ ᱯᱞᱮ ᱥᱴᱳᱨ ᱠᱷᱚᱡ ᱰᱟᱣᱩᱱᱞᱳᱰ ᱦᱩᱭᱮᱱ ᱯᱚᱨᱮ ᱱᱚᱣᱟ ᱫᱚ ᱠᱤᱪᱷᱤ ᱵᱟᱭᱳᱰᱟᱴᱟᱭ ᱠᱚᱠᱚᱭᱟᱭ, ᱢᱮᱱᱫᱚ ᱢᱟᱲᱟᱝ ᱢᱳᱵᱟᱭᱤᱞ ᱱᱚᱢᱵᱚᱨᱮ ᱠᱚᱠᱚᱭᱟᱭ, ᱚᱱᱟ ᱨᱮᱡᱤᱥᱴᱨᱮᱥᱚᱱ ᱦᱩᱭᱩᱜᱼᱟ᱾ ᱤᱱᱟᱹ ᱯᱚᱨᱮ OTP ᱦᱤᱡᱩᱜᱼᱟ, ᱚᱱᱟ ᱢᱟᱨᱟᱣ ᱞᱮᱠᱷᱟᱱ ᱫᱚ ᱟᱯᱞᱤᱠᱮᱥᱚᱱ ᱨᱟᱲᱟᱜᱼᱟ᱾ ᱨᱟᱲᱟᱭᱮᱱ ᱯᱚᱨᱮ ᱚᱸᱰᱮ ᱡᱟᱦᱟᱸ ᱛᱤᱱᱟᱹᱜ ᱜᱮ ᱰᱟᱴᱟᱭ ᱠᱚᱠᱚᱭᱟᱭ, ᱚᱱᱟ ᱠᱚ ᱯᱷᱤᱞᱟᱯ ᱤᱫᱤ ᱞᱮᱠᱷᱟᱱ ᱜᱮ ᱤᱱᱟᱹ ᱯᱚᱨᱮ ᱟᱹᱵᱤᱱ ᱱᱚᱣᱟ ᱥᱚᱯᱷᱴᱣᱮᱭᱟᱨ ᱵᱤᱱ ᱤᱭᱩᱡᱽ ᱫᱟᱲᱮᱭᱟᱜᱼᱟ, ᱵᱮᱵᱷᱟᱨ ᱫᱟᱲᱮᱭᱟᱜᱼᱟ ᱵᱤᱱ᱾ ᱤᱱᱟᱹ ᱯᱚᱨᱮ ᱚᱱᱟᱨᱮ ᱡᱷᱚᱛᱚ ᱰᱤᱴᱮᱞᱥ ᱮ ᱫᱮᱠᱷᱟᱣᱟᱭ, ᱚᱠᱟᱨᱮ ᱛᱤᱱᱟᱹᱜ ᱠᱳᱨᱳᱱᱟ ᱵᱮᱢᱟᱨᱤ ᱦᱮᱱᱟᱜ ᱠᱚᱣᱟ, ᱛᱤᱱᱟᱹᱜ ᱥᱟᱺᱜᱤᱧ ᱨᱮ, ᱟᱨ ᱵᱟᱝ 10 ᱠᱤᱞᱳᱢᱤᱴᱟᱨ, 10 ᱠᱤᱞᱳᱢᱤᱴᱟᱨ ᱵᱷᱤᱛᱤᱨ ᱨᱮ ᱡᱟᱦᱟᱸ ᱛᱤᱱᱟᱹᱜ ᱦᱮᱱᱟᱜ ᱠᱚᱣᱟ, ᱟᱹᱵᱤᱱ ᱥᱩᱨ ᱨᱮ ᱡᱟᱦᱟᱸ ᱛᱤᱱᱟᱹᱜ ᱦᱮᱱᱟᱜ ᱠᱚᱣᱟ, ᱡᱷᱚᱛᱚ ᱨᱤᱯᱳᱨᱴ ᱵᱤᱱ ᱧᱟᱢ ᱫᱟᱲᱮᱭᱟᱜᱼᱟ᱾ ᱡᱟᱦᱟᱸ ᱯᱷᱚᱞ ᱨᱮ ᱱᱚᱣᱟ ᱡᱤᱱᱤᱥ ᱤᱭᱩᱡᱽ ᱞᱮᱠᱷᱟᱱ ᱟᱹᱵᱤᱱ ᱠᱳᱨᱳᱱᱟ ᱵᱮᱢᱟᱨ ᱠᱷᱚᱡ ᱵᱟᱧᱪᱟᱣ ᱵᱤᱱ ᱛᱟᱦᱮᱸ ᱫᱟᱲᱮᱭᱟᱜᱼᱟ᱾ ᱡᱩᱫᱤ ᱟᱹᱵᱤᱱᱤᱡ ᱥᱩᱨ ᱨᱮ ᱢᱤᱫ ᱦᱚᱲ ᱠᱳᱨᱳᱱᱟ ᱵᱮᱢᱟᱨᱤ ᱦᱮᱱᱟᱭ ᱠᱟᱫᱮᱭᱟ, ᱟᱹᱵᱤᱱ ᱵᱤᱱ ᱴᱷᱤᱠᱟᱹ ᱫᱟᱲᱮᱭᱟᱜᱼᱟ ᱱᱚᱣᱟ ᱥᱩᱨ ᱨᱮ ᱢᱤᱫ ᱦᱚᱲ ᱠᱳᱨᱳᱱᱟ ᱵᱮᱢᱟᱨᱤ ᱦᱮᱱᱟᱭ ᱠᱟᱫᱮᱭᱟ᱾ ᱛᱚᱵᱮ ᱚᱱᱟ ᱡᱟᱭᱜᱟ ᱵᱟᱹᱵᱤᱱ ᱪᱟᱞᱟᱜᱼᱟ ᱟᱨ ᱵᱟᱝ ᱚᱱᱟ ᱥᱩᱨ ᱵᱟᱹᱵᱤᱱ ᱪᱟᱞᱟᱜᱼᱟ᱾ ᱛᱚ ᱚᱱᱟ ᱤᱫᱤ ᱠᱟᱛᱮᱫ ᱟᱹᱰᱤ ᱜᱟᱱ ᱦᱚᱲ ᱱᱚᱣᱟ ᱟᱯᱞᱤᱠᱮᱥᱚᱱ ᱠᱚ ᱤᱭᱩᱡᱽ ᱮᱜᱼᱟ, ᱟᱹᱰᱤ ᱜᱟᱱ ᱦᱚᱲ ᱱᱚᱣᱟ ᱨᱮᱱᱟᱜ ᱵᱮᱱᱤᱯᱷᱤᱴ ᱦᱚᱸᱠᱚ ᱧᱟᱢ ᱫᱟᱲᱮᱭᱟᱜ ᱠᱟᱱᱟ᱾ ᱵᱩᱡᱷᱟᱹᱣ ᱠᱮᱜᱼᱟ ᱵᱤᱱ? ᱦᱚᱸ, ᱦᱚᱸ, ᱯᱩᱨᱟᱹᱯᱩᱨᱤᱧ ᱵᱩᱡᱷᱟᱹᱣ ᱩᱛᱟᱹᱨ ᱠᱮᱜᱼᱟ᱾ ᱭᱟ ᱴᱮᱯᱨᱚ, ᱤᱧ ᱢᱟ ᱚᱱᱟ ᱨᱮᱱᱟᱜ ᱡᱟᱹᱥᱛᱤ ᱵᱟᱹᱧ ᱵᱟᱲᱟᱭᱟ᱾ ᱪᱚᱞᱚ ᱥᱮ ᱟᱞᱮ ᱚᱲᱟᱜ ᱛᱮ ᱱᱤᱛᱚᱜ ᱜᱮᱞᱟᱝ ᱥᱮᱱᱚᱜᱼᱟ ᱟᱨ ᱚᱱᱟ ᱢᱟᱨᱟᱝ ᱢᱳᱵᱟᱭᱤᱞ ᱤᱧ ᱮᱢᱟᱢᱟ, ᱚᱱᱟᱨᱮ ᱚᱱᱟ ᱡᱤᱱᱤᱥ ᱠᱚ ᱰᱟᱣᱩᱱᱞᱳᱰ ᱠᱟᱛᱮᱫ ᱚᱯᱟᱨᱮᱴᱤᱝ ᱠᱟᱹᱴᱤᱡ ᱪᱮᱫ ᱦᱚᱴᱚᱣᱟᱹᱧ ᱛᱟᱞᱟᱝ ᱢᱮ᱾ ᱨᱮᱱᱴᱟ ᱫᱟ, ᱱᱚᱣᱟ ᱫᱚ ᱟᱹᱰᱤ ᱵᱮᱥ ᱠᱟᱛᱷᱟᱢ ᱞᱟᱹᱭ ᱠᱮᱜᱼᱟ᱾ ᱟᱢ ᱵᱟᱢ ᱵᱟᱲᱟᱭ ᱨᱮᱦᱚᱸ ᱤᱧᱮᱢ ᱢᱤᱛᱟᱹᱧ ᱠᱟᱱᱟ ᱟᱢ ᱵᱮᱵᱷᱟᱨᱤᱧ ᱪᱮᱫ ᱦᱚᱴᱚᱣᱟᱢᱟ᱾ ᱴᱷᱤᱠ ᱜᱮᱭᱟ, ᱤᱧᱤᱧ ᱪᱟᱞᱟᱜᱼᱟ, ᱡᱷᱚᱛᱚ ᱚᱯᱟᱨᱮᱴᱤᱝ ᱤᱧ ᱪᱮᱫ ᱦᱚᱴᱚᱣᱟᱢᱟ ᱚᱱᱟ ᱟᱯᱞᱤᱠᱮᱥᱚᱱ ᱵᱤᱥᱚᱭ ᱛᱮ᱾ ᱱᱚᱝᱠᱟ ᱢᱟ ᱢᱳᱵᱟᱭᱤᱞ ᱨᱮ ᱟᱹᱰᱤ ᱜᱟᱱ ᱟᱯᱞᱤᱠᱮᱥᱚᱱ ᱵᱚᱱ ᱫᱚᱦᱚᱭᱮᱜᱼᱟ, ᱯᱷᱟᱞᱛᱩ ᱟᱯᱞᱤᱠᱮᱥᱚᱱ᱾ ᱢᱮᱱᱠᱷᱟᱱ ᱱᱚᱣᱟ ᱢᱤᱫᱴᱟᱝ ᱵᱷᱟᱹᱜᱤ ᱟᱯᱞᱤᱠᱮᱥᱚᱱ ᱵᱚᱱ ᱫᱚᱦᱚ ᱞᱮᱠᱷᱟᱱ ᱠᱷᱮᱛᱤ ᱪᱮᱫ ᱦᱚᱸ ᱵᱟᱹᱱᱩᱜᱼᱟ᱾ ᱚᱱᱟ ᱠᱷᱟᱹᱛᱤᱨ ᱥᱟᱱᱟᱢ ᱠᱚᱜᱮ ᱱᱚᱣᱟ ᱫᱚ ᱰᱟᱣᱩᱱᱞᱳᱰ ᱞᱟᱹᱠᱛᱤ ᱠᱟᱱ ᱜᱮᱭᱟ᱾ ᱟᱨ ᱥᱟᱱᱟᱢ ᱠᱚ ᱟᱸᱡᱚᱢ ᱛᱟᱵᱚᱱ ᱯᱮ, ᱨᱮᱱᱴᱟ ᱴᱷᱮᱡ ᱠᱷᱚᱡ ᱤᱧ ᱢᱟᱧ ᱪᱮᱫ ᱮᱱᱟ ᱚᱠᱟ ᱞᱮᱠᱟ ᱠᱚ ᱰᱟᱣᱩᱱᱞᱳᱰᱟ, ᱟᱨ ᱟᱯᱮ ᱦᱚᱸᱯᱮ ᱟᱸᱡᱚᱢ ᱠᱮᱜᱼᱟ᱾ ᱚᱱᱟ ᱠᱷᱟᱹᱛᱤᱨ ᱟᱯᱮ ᱦᱚᱸ ᱯᱞᱮ ᱥᱴᱳᱨ ᱪᱟᱞᱟᱜ ᱛᱮ ᱚᱸᱰᱮ ᱠᱷᱚᱡ ᱟᱨᱳᱜᱽᱭᱚ ᱥᱮᱛᱩ ᱟᱯᱞᱤᱠᱮᱥᱚᱱ ᱰᱟᱣᱩᱱᱞᱳᱰ ᱛᱟᱵᱚᱱ ᱯᱮ ᱟᱨ ᱚᱱᱟ ᱵᱮᱵᱷᱟᱨ ᱛᱟᱵᱚᱱ ᱯᱮ᱾ ᱪᱮᱫᱟᱜ ᱥᱮ ᱱᱚᱣᱟ ᱵᱮᱵᱷᱟᱨ ᱞᱮᱠᱷᱟᱱ ᱫᱚ ᱟᱵᱚᱣᱟᱜ ᱜᱮ ᱵᱮᱥ᱾ ᱦᱟᱱᱛᱮ ᱱᱟᱛᱮ ᱟᱹᱰᱤ ᱜᱟᱱ ᱟᱯᱞᱤᱠᱮᱥᱚᱱ ᱢᱳᱵᱟᱭᱤᱞ ᱠᱚᱨᱮ ᱢᱟᱵᱚᱱ ᱫᱚᱦᱚᱭᱮᱫ ᱜᱮᱭᱟ᱾ ᱟᱨ ᱢᱤᱫᱴᱟᱝ ᱟᱯᱞᱤᱠᱮᱥᱚᱱ ᱡᱩᱫᱤ ᱟᱨᱳᱜᱽᱭᱚ ᱥᱮᱛᱩ ᱟᱯᱞᱤᱠᱮᱥᱚᱱ ᱵᱚᱱ ᱫᱚᱦᱚᱭᱟ, ᱪᱮᱫ ᱦᱚᱸ ᱠᱷᱮᱛᱤ ᱫᱚ ᱵᱟᱝ ᱠᱟᱱᱟ᱾ ᱟᱯᱱᱟᱨ ᱜᱮ ᱠᱳᱨᱳᱱᱟ ᱵᱮᱢᱟᱨ ᱠᱷᱚᱡ ᱥᱟᱺᱜᱤᱧ ᱨᱮᱢ ᱛᱟᱦᱮᱱᱟ, ᱥᱮᱯ ᱨᱮᱢ ᱛᱟᱦᱮᱱᱟ, ᱵᱩᱜᱤ ᱨᱮᱢ ᱛᱟᱦᱮᱱᱟ᱾